ᱫᱷᱟᱨᱱᱟ ᱤᱥᱞᱤᱭᱮ ᱛᱟᱦᱮᱸ ᱠᱟᱱᱟ, ᱛᱟᱨᱤᱠ ᱟᱱᱣᱟᱨ ᱮ ᱢᱮᱱ ᱞᱮᱫᱟ, ᱮᱥᱴᱤ ᱥᱩᱪᱤ ᱨᱮ ᱨᱟᱡᱽᱵᱚᱝᱥᱤ ᱥᱚᱢᱟᱡᱽ ᱮ ᱥᱮᱞᱮᱫ ᱮ ᱢᱮᱱ ᱮᱫᱟ᱾ ᱚᱱᱟ ᱞᱟᱹᱜᱤᱫ ᱛᱮ ᱟᱹᱫᱤᱵᱟᱹᱥᱤ ᱠᱚ ᱨᱟᱸᱜᱟᱣ ᱮᱱᱟ ᱟᱨ ᱫᱷᱟᱨᱱᱟ ᱯᱨᱚᱫᱚᱨᱥᱚᱱ ᱠᱮᱫᱟ ᱠᱚ ᱠᱟᱹᱴᱷᱤᱭᱟᱹᱲ ᱨᱮ᱾ ᱟᱫᱚ ᱩᱱ ᱡᱚᱠᱷᱚᱱ ᱟᱹᱰᱤ ᱦᱚᱲ ᱠᱚ ᱠᱚᱢ ᱠᱚ ᱧᱮᱞ ᱮᱱᱟ, ᱱᱤᱛᱚᱜ ᱱᱚᱰᱮ ᱯᱷᱩᱴᱵᱚᱞ ᱢᱚᱭᱫᱟᱱ ᱟᱹᱰᱤ ᱡᱟᱫᱟ ᱧᱮᱞᱮᱫ ᱠᱚᱣᱟ᱾ ᱰᱷᱮᱨ ᱨᱚᱲ ᱠᱟᱛᱮ ᱦᱚᱸ ᱵᱟᱝ ᱴᱷᱤᱠᱟ, ᱥᱚᱢᱟᱡᱽᱫᱟᱨᱤ᱾ ᱱᱤᱭᱟᱹ ᱜᱟᱞᱟᱛᱮᱢ ᱨᱚᱲ ᱠᱮᱫᱟ, ᱵᱚᱞᱮ ᱨᱚᱲ ᱫᱚ ᱵᱟᱝ ᱡᱟᱹᱨᱩᱨᱤᱭᱟ᱾ ᱟᱹᱰᱤ ᱵᱟᱠᱚ ᱠᱩᱥᱤᱭᱟᱜ ᱛᱟᱢ, ᱨᱚᱲ ᱢᱮ ᱡᱟᱹᱨᱩᱲ᱾ ᱨᱚᱲ ᱫᱚ ᱟᱢ ᱨᱤᱯᱳᱨᱴ ᱞᱟᱹᱜᱤᱫ ᱮᱢ ᱛᱮᱭᱟᱨ ᱠᱟᱱᱟ᱾ ᱵᱚᱦᱩᱛ ᱦᱚᱲ ᱫᱚᱠᱚ ᱢᱮᱱᱟ, "ᱫᱟᱹᱨ, ᱱᱤᱭᱟᱹ ᱨᱮᱫᱚ ᱪᱮᱫ ᱦᱮᱱᱟᱜᱼᱟ? ᱮᱠᱪᱩᱭᱮᱞᱤ ᱠᱷᱟᱹᱞᱤ ᱦᱚᱲ ᱠᱩᱞᱤ ᱵᱟᱲᱟ ᱠᱚᱢ, ᱵᱟᱥ ᱟᱭᱟᱜ ᱢᱤᱫᱴᱮᱱ ᱪᱮᱱᱮᱞ ᱦᱮᱱᱟᱜᱼᱟ᱾" ᱢᱮᱱᱠᱷᱟᱱ ᱱᱤᱭᱟᱹ ᱫᱚ ᱵᱟᱠᱚ ᱵᱩᱡᱷᱟᱹᱣ ᱫᱟ ᱠᱤ ᱚᱱᱟ ᱛᱟᱨᱛᱮ ᱠᱩᱪ ᱦᱚᱲ ᱦᱚᱸ ᱦᱩᱥᱤᱭᱟᱹᱨ᱾ ᱮᱥᱴᱤ ᱥᱩᱪᱤ ᱨᱮ ᱫᱤᱠᱩ ᱨᱟᱡᱽᱵᱚᱝᱥᱤ ᱥᱮᱞᱮᱫᱚᱜ ᱠᱚ ᱢᱮᱱᱫᱟ, ᱱᱤᱭᱟᱹ ᱵᱟᱨᱮ ᱛᱮᱢ ᱵᱟᱰᱟᱭᱟ? ᱚᱠᱚᱭ ᱤᱧ ᱵᱟᱹᱧ ᱞᱟᱹᱭ ᱫᱟᱲᱮᱭᱟᱜᱼᱟ᱾ ᱥᱚᱢᱟᱡᱽ ᱦᱚᱲ ᱠᱚ ᱥᱚᱸᱜᱮ ᱵᱚᱞᱚ ᱞᱮᱱ ᱠᱷᱟᱡ ᱛᱚ ᱟᱵᱚ ᱱᱚᱠᱨᱤ ᱪᱟᱹᱠᱨᱤ ᱵᱚᱱ ᱧᱟᱢ ᱫᱟᱲᱮᱭᱟᱜ ᱜᱮᱭᱟ? ᱧᱟᱢ ᱟᱵᱚᱱ᱾ ᱧᱟᱢ ᱟᱵᱚᱱ? ᱧᱟᱢ ᱟᱵᱚᱱ᱾ ᱵᱚᱞᱮ ᱜᱚᱲᱚ ᱛᱟᱦᱮᱱ ᱠᱷᱟᱡ ᱡᱚᱛᱚᱣᱟᱜ ᱛᱮ᱾ ᱱᱚᱰᱮ ᱯᱷᱩᱴᱵᱚᱞ ᱢᱚᱭᱫᱟᱱ ᱨᱮᱫᱚ ᱟᱭᱢᱟ ᱦᱚᱲ ᱧᱮᱞᱚᱜ ᱠᱟᱱᱟ, ᱪᱮᱫ ᱠᱟᱨᱚᱱ ᱠᱟᱱᱟ? ᱱᱚᱰᱮ ᱪᱮᱫ ᱠᱟᱨᱚᱱ, ᱚᱱᱮ ᱮᱱᱮᱡ ᱠᱩᱲᱤ ᱠᱚ ᱟᱹᱜᱩ ᱟᱠᱟᱫ ᱠᱚ, ᱚᱱᱟ ᱞᱟᱹᱜᱤᱫ ᱛᱮ ᱦᱚᱲ ᱦᱚᱸ ᱨᱟᱹᱥᱠᱟᱹ᱾ ᱥᱟᱱᱟᱢ ᱠᱚ ᱱᱤᱭᱟᱹ ANH news ᱵᱮᱲᱟ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱰᱟᱱᱠᱩᱲᱟ ᱯᱨᱚᱠᱷᱚᱸᱰ ᱟᱨ ᱨᱟᱭᱯᱩᱨ ᱯᱚᱧᱪᱟᱭᱮᱛ ᱟᱨ ᱱᱚᱰᱮ ᱱᱤᱭᱟᱹ ᱜᱚᱨᱚᱠᱯᱩᱨ ᱦᱚᱲ ᱟᱛᱳ ᱨᱮ ᱟᱨ ᱱᱤᱭᱟᱹ ᱴᱤᱨᱟᱢᱜᱚᱸᱡᱽ ᱢᱚᱭᱫᱟᱱ ᱨᱮ ᱱᱚᱰᱮ ᱢᱤᱱᱟᱹᱧᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱯᱷᱩᱴᱵᱚᱞ ᱢᱚᱭᱫᱟᱱ ᱢᱮᱪ ᱦᱩᱭᱩᱜ ᱠᱟᱱᱟ᱾ ᱱᱤᱭᱟᱹ ᱢᱚᱭᱫᱟᱱ ᱨᱮ ᱯᱩᱨᱟᱹ ᱯᱮ ᱧᱮᱞ ᱫᱟᱲᱮᱭᱟᱜ ᱠᱟᱱᱟ, ᱫᱮᱠᱷᱟᱣ ᱢᱮ ᱠᱮᱢᱮᱨᱟᱢᱮᱱ᱾ ᱟᱯᱮ ᱯᱮ ᱧᱮᱞ ᱫᱟᱲᱮᱭᱟᱜ ᱠᱟᱱᱟ, ᱯᱩᱨᱟᱹ ᱱᱚᱰᱮ ᱟᱰᱮ ᱯᱟᱥᱮ ᱨᱮ ᱡᱤᱛᱱᱟ ᱵᱷᱤ ᱱᱤᱭᱟᱹ ᱯᱨᱚᱠᱷᱚᱸᱰ ᱨᱮᱱ ᱦᱚᱲ ᱠᱚ ᱦᱮᱡ ᱟᱠᱟᱱᱟ, ᱠᱚᱲᱟ ᱠᱩᱲᱤ ᱡᱚᱛᱚ ᱠᱚ ᱦᱮᱡ ᱟᱠᱟᱱᱟ᱾ ᱱᱚᱛᱮ ᱟᱹᱪᱩᱨ ᱢᱮ, ᱱᱚᱛᱮ ᱟᱨ ᱱᱚᱛᱮ ᱟᱹᱪᱩᱨ ᱢᱮᱭᱟ ᱵᱟᱹᱵᱩ ᱠᱚᱲᱟ᱾ ᱟᱯᱮ ᱯᱮ ᱧᱮᱞᱮᱫ ᱠᱟᱱ ᱤᱭᱟᱹ ᱠᱚ ᱫᱩᱲᱩᱵ ᱵᱟᱲᱟ ᱟᱠᱟᱱᱟ ᱦᱟᱱᱛᱮ ᱦᱟᱱᱛᱮ ᱦᱟᱱᱛᱮ, ᱟᱨ ᱧᱮᱞ ᱠᱚ ᱦᱚᱪᱚ ᱠᱚᱢᱮ ᱛᱤᱱᱟᱹᱜ ᱠᱚ ᱫᱩᱲᱩᱵ ᱠᱟᱱᱟ᱾ ᱟᱫᱚ ᱱᱩᱠᱩ ᱜᱮ ᱢᱤᱫ ᱵᱟᱨ ᱠᱟᱛᱷᱟᱧ ᱠᱩᱞᱤ ᱵᱟᱲᱟ ᱠᱚᱣᱟ᱾ ᱛᱤᱱᱟᱹᱜ ᱢᱚᱡᱟ ᱟᱹᱭᱠᱟᱹᱜ ᱠᱟᱱᱟ? ᱛᱤᱱᱟᱹᱜ ᱮᱱᱛᱮ ᱟᱹᱰᱤ ᱢᱚᱡᱽ ᱜᱮ ᱟᱹᱭᱠᱟᱹᱜ ᱠᱟᱱᱟ᱾ ᱟᱪᱪᱷᱟ, ᱛᱚ ᱚᱠᱟ ᱠᱚᱨᱮᱱ ᱴᱤᱢ ᱠᱚ ᱡᱤᱛᱟᱹᱣ ᱞᱟᱹᱜᱤᱫ, ᱚᱠᱟ ᱠᱚᱨᱮᱱ ᱠᱚ ᱯᱷᱟᱭᱱᱟᱞ ᱨᱮᱠᱚ ᱨᱟᱠᱟᱵ ᱟᱠᱟᱱᱟ? ᱚᱠᱟ ᱠᱚ? ᱤᱧ ᱫᱚ ᱵᱟᱹᱧ ᱵᱟᱲᱟᱭᱟ, ᱤᱧ ᱫᱚ ᱧᱮᱧᱮᱞ ᱠᱟᱱᱟ ᱞᱮ᱾ ᱧᱮᱧᱮᱞᱮᱢ ᱦᱮᱡ ᱟᱠᱟᱱᱟ, ᱵᱟᱢ ᱵᱟᱲᱟᱭᱟ? ᱳ ᱦᱳ ᱦᱳ ᱦᱳ᱾ ᱟᱪᱪᱷᱟ ᱵᱚᱭᱦᱟ, ᱚᱠᱟ ᱠᱚᱨᱮ ᱠᱚ ᱨᱟᱠᱟᱵ ᱟᱠᱟᱱᱟ ᱯᱷᱟᱭᱱᱟᱞ ᱨᱮ? ᱯᱷᱟᱭᱱᱟᱞ ᱚᱠᱟ ᱠᱚᱨᱮ ᱠᱚ ᱨᱟᱠᱟᱵ ᱟᱠᱟᱱᱟ? ᱜᱟᱹᱨᱟᱠᱷᱟ ᱟᱨ ᱱᱩᱠᱩ ᱥᱟᱹᱣᱨᱤᱭᱟ᱾ ᱥᱟᱹᱣᱨᱤᱭᱟ᱾ ᱟᱪᱪᱷᱟ, ᱢᱤᱫᱴᱮᱱ ᱠᱚᱥᱪᱮᱱ ᱢᱮᱱᱟᱜᱼᱟ᱾ ᱞᱟᱦᱟᱛᱮ ᱦᱚᱞᱟ ᱛᱤᱱᱟᱹᱜ ᱛᱟᱦᱮᱸ ᱠᱟᱱᱟ? 22 ᱱᱚᱵᱷᱮᱢᱵᱚᱨ᱾ ᱩᱱ ᱡᱚᱠᱷᱮᱡ ᱢᱤᱫᱴᱮᱱ ᱤᱭᱟᱹ ᱨᱮ ST, SC, ST ᱨᱮᱱᱟᱜ ᱢᱤᱫᱴᱮᱱ ᱤᱭᱟᱹ ᱛᱟᱦᱮᱸ ᱠᱟᱱᱟ, ᱟᱱᱫᱳᱞᱚᱱ ᱛᱟᱦᱮᱸ ᱠᱟᱱᱟ, ᱵᱚᱞᱮ ᱱᱩᱠᱩ ᱨᱟᱡᱽᱵᱚᱝᱥᱤ ᱦᱚᱲ ST ᱨᱮ ᱥᱟᱢᱤᱞ ᱠᱚ ᱢᱮᱱᱫᱟ᱾ ᱩᱱ ᱡᱚᱠᱷᱮᱡ ᱩᱱᱟᱹᱜ ᱦᱚᱲ ᱵᱟᱠᱚ ᱪᱟᱞᱟᱣ ᱞᱮᱱᱟ, ᱱᱤᱛ ᱫᱚ ᱪᱮᱫᱟᱜ ᱱᱚᱰᱮ ᱱᱤᱭᱟᱹ ᱯᱷᱩᱴᱵᱚᱞ ᱢᱚᱭᱫᱟᱱ ᱨᱮ ᱡᱟᱫᱟ ᱢᱮᱱᱟᱜ ᱠᱚᱣᱟ? ᱪᱮᱫ ᱠᱟᱨᱚᱱ ᱠᱟᱱᱟ? ᱠᱟᱨᱚᱱ ᱫᱚ ᱪᱮᱫ? ᱦᱮᱸ, ᱵᱟᱠᱚ ᱵᱟᱲᱟᱭ ᱞᱮᱫᱟ, ᱟᱫᱚ ᱱᱚᱰᱮ ᱫᱚᱠᱚ ᱵᱟᱲᱟᱭ ᱠᱮᱫ ᱛᱮᱠᱚ ᱦᱮᱡ ᱮᱱᱟ᱾ ᱯᱩᱨᱟᱹ, ᱟᱸᱡᱚᱢ ᱢᱮ, ᱥᱳᱥᱟᱞ ᱢᱤᱰᱤᱭᱟ ᱨᱮ ᱯᱩᱨᱟᱹ ᱯᱷᱮᱞᱟᱣ ᱠᱟᱱ ᱛᱟᱦᱮᱸ, ᱴᱷᱤᱠ ᱜᱮᱭᱟ? ᱯᱷᱮᱥᱵᱩᱠ, ᱤᱭᱩᱴᱩᱵᱽ, ᱦᱳᱣᱟᱴᱥᱮᱯ ᱠᱚᱨᱮ ᱯᱩᱨᱟᱹ ᱯᱷᱮᱞᱟᱣ ᱠᱟᱱ ᱛᱟᱦᱮᱸ᱾ ᱵᱚᱞᱮ ST ᱥᱩᱪᱤ ᱨᱮ ᱱᱩᱠᱩ ᱨᱟᱡᱽᱵᱚᱝᱥᱤ ᱥᱚᱢᱟᱡᱽ ᱩᱪᱟᱹᱲᱚᱜ, ᱥᱮᱞᱮᱫᱚᱜ ᱠᱚ ᱢᱮᱱᱫᱟ᱾ ᱱᱤᱭᱟᱹ ᱵᱟᱨᱮᱛᱮ ᱪᱮᱠᱟ ᱩᱱ ᱡᱚᱠᱷᱚᱱ ᱵᱟᱠᱚ ᱥᱮᱴᱮᱨ ᱞᱮᱱᱟ ᱦᱚᱲ ᱱᱚᱰᱮ ᱯᱷᱩᱴᱵᱚᱞ ᱢᱚᱭᱫᱟᱱ ᱨᱮ ᱪᱮᱫᱟᱜ ᱦᱮᱱᱟᱜ ᱠᱚᱣᱟ? ᱪᱮᱫᱟᱜ ᱡᱮ ᱚᱱᱟ ᱨᱮᱫᱚ ᱩᱱᱟᱹᱜ ᱫᱤᱞᱪᱟᱥᱯᱤ ᱵᱟᱠᱚ ᱫᱚᱦᱚᱭᱮᱫᱟ᱾ ᱪᱮᱫᱟᱜ ᱯᱷᱩᱴᱵᱚᱞ ᱫᱚ ᱡᱚ ᱵᱚᱞᱮ ᱟᱵᱚᱣᱟᱜ ᱡᱚ ST ᱨᱮ ᱮᱴᱟᱜ ᱡᱳᱲᱳ ᱠᱚ ᱦᱟᱛᱟᱣ ᱮᱫᱟ, ᱡᱚ ᱟᱵᱚ 1% ᱢᱮᱱᱟᱜ ᱛᱟᱵᱚᱱᱟ ᱛᱚ, ᱦᱮᱸ᱾ ᱟᱫᱚ ᱚᱱᱟ 1% ᱨᱮ ᱦᱚᱲ ᱠᱚ ᱥᱮᱞᱮᱫᱚᱜ ᱢᱮᱱᱫᱟ, ᱟᱨ ᱚᱱᱟ ᱨᱮ ᱵᱟᱠᱚ ᱪᱟᱞᱟᱣ ᱞᱮᱱᱟ ᱵᱟᱧᱪᱟᱣ ᱞᱟᱹᱜᱤᱫ ᱛᱮ᱾ ᱟᱥᱚᱞᱮ ᱪᱮᱫ ᱮᱢ ᱢᱮᱱ ᱠᱮᱭᱟ ᱱᱤᱭᱟᱹ ᱵᱟᱨᱮ? ᱱᱤᱭᱟᱹ ᱵᱟᱨᱮᱛᱮ ᱪᱮᱫ ᱤᱧ ᱢᱮᱱᱟ? ᱪᱮᱫ ᱜᱮ ᱵᱟᱢ ᱢᱮᱱᱟ᱾ ᱦᱮᱸ᱾ ᱪᱟᱞᱟᱜ ᱡᱟᱹᱨᱩᱲ ᱜᱮ ᱛᱟᱦᱮᱸ ᱠᱟᱱᱟ᱾ ᱪᱟᱞᱟᱜ ᱡᱟᱹᱨᱩᱲ ᱜᱮ ᱛᱟᱦᱮᱸ ᱠᱟᱱᱟ᱾ ᱦᱮᱸ᱾ ᱞᱮᱠᱤᱱ ᱵᱟᱠᱚ ᱪᱟᱞᱟᱣ᱾ ᱪᱮᱫ ᱠᱟᱨᱚᱱ ᱠᱟᱱᱟ? ᱪᱮᱫ ᱠᱟᱨᱚᱱ ᱠᱟᱱᱟ? ᱠᱟᱨᱚᱱ ᱫᱚ, ᱦᱮᱸ, ᱵᱟᱠᱚ ᱵᱟᱰᱟᱭ ᱞᱮ, ᱟᱨ ᱥᱮ ᱱᱤᱭᱟᱹ ᱦᱳᱲᱳ ᱜᱮᱫ ᱥᱤᱡᱚᱱ ᱠᱟᱱᱟ᱾ ᱟᱨ ᱱᱚᱰᱮ ᱦᱳᱲᱳ ᱜᱮᱫ ᱥᱤᱡᱚᱱ, ᱱᱤᱛ ᱦᱚᱸ ᱥᱤᱡᱚᱱ ᱠᱟᱱ ᱜᱮᱭᱟ, ᱴᱷᱤᱠ ᱜᱮᱭᱟ᱾ ᱟᱨ ᱱᱤᱛᱚᱜ ᱯᱩᱨᱟᱹ ᱤᱭᱟᱹ ᱨᱮ, ᱵᱟᱹᱭᱦᱟᱹᱲ ᱨᱮ ᱯᱩᱨᱟᱹ ᱤᱭᱟᱹ ᱢᱮᱱᱟᱜᱼᱟ᱾ ᱛᱟᱥᱮ ᱠᱟᱱᱟ ᱦᱳᱲᱳ ᱠᱚ᱾ ᱢᱳᱵᱟᱭᱤᱞ ᱵᱟᱞᱟ ᱠᱚ ᱵᱟᱰᱟᱭ ᱠᱮᱫ, ᱵᱤᱱᱟᱹ ᱢᱳᱵᱟᱭᱤᱞ ᱵᱟᱞᱟ ᱵᱟᱠᱚ ᱵᱟᱰᱟᱭ ᱞᱮᱫᱟ᱾ ᱟᱨᱮ, ᱮᱠᱮᱱ ᱭᱩᱣᱟ ᱜᱮ ᱢᱮᱱᱟᱜ ᱠᱚᱣᱟ ᱱᱚᱰᱮ ᱦᱚᱸ, ᱩᱱ ᱡᱚᱠᱷᱚᱱ ᱭᱩᱣᱟ ᱜᱮ ᱦᱮᱱᱟᱜ ᱠᱚᱣᱟ, ᱟᱨ ᱦᱟᱸᱰᱮ ᱦᱚᱸ ᱭᱩᱣᱟ ᱠᱚ ᱛᱟᱦᱮᱸ ᱠᱟᱱᱟ᱾ ᱪᱮᱫᱟᱜ ᱚᱸᱰᱮ ᱠᱚ ᱡᱚᱢᱟ ᱞᱮᱫᱟ? ᱪᱮᱫ ᱠᱟᱨᱚᱱ ᱠᱟᱱᱟ? ᱚᱱᱛᱮ ᱫᱚ ᱥᱟᱺᱜᱤᱧ ᱜᱮᱭᱟ᱾ ᱥᱟᱺᱜᱤᱧ ᱱᱟ ᱥᱮ ᱚᱱᱛᱮ ᱫᱚ ᱥᱩᱨ ᱨᱮᱜᱮ᱾ ᱚᱱᱟ ᱢᱮᱱ ᱢᱮ, ᱵᱚᱞᱮ ᱥᱟᱢᱟᱡᱤᱠ ᱠᱟᱢ ᱨᱮ ᱵᱟᱠᱚ ᱞᱟᱦᱟᱜ ᱠᱟᱱᱟ᱾ ᱵᱟᱠᱚ ᱞᱟᱦᱟ, ᱦᱮᱸ, ᱥᱟᱹᱦᱤ᱾ ᱱᱤᱭᱟᱹ ᱢᱮᱱ ᱢᱮ᱾ ᱟᱨ ᱟᱨ ᱢᱤᱫ ᱵᱟᱨ ᱠᱟᱛᱷᱟ ᱜᱮᱵᱚᱱ ᱟᱸᱡᱚᱢᱟ, ᱵᱚᱞᱮ ᱠᱩᱪᱷ ᱜᱟᱹᱠᱷᱩᱲᱤᱭᱟᱹ ᱦᱮᱱᱟᱜ ᱠᱚᱣᱟ ᱱᱚᱛᱮ᱾ सुबह से लेके जो है हम लोग यहाँ पे हैं। ᱟᱪᱪᱷᱟ, ᱟᱪᱪᱷᱟ, ᱟᱪᱪᱷᱟ᱾ ᱟᱪᱪᱷᱟ, ᱟᱪᱪᱷᱟ, ᱟᱪᱪᱷᱟ᱾ ᱟᱨ ᱚᱸᱰᱮ ᱢᱤᱫᱴᱮᱱ, ᱪᱮᱫ ᱠᱟᱱ ᱛᱟᱢᱟ ᱧᱩᱛᱩᱢ ᱞᱟᱦᱟ ᱨᱮ ᱞᱟᱹᱭ ᱛᱟᱞᱟᱝ ᱢᱮ᱾ ᱤᱧ ᱫᱚ ᱢᱩᱱᱱᱟ ᱠᱚ ᱢᱤᱛᱟᱹᱧᱟ᱾ ᱢᱩᱱᱱᱟ᱾ ᱦᱮᱢᱵᱨᱚᱢ ᱠᱟᱹᱱᱟᱹᱧ᱾ ᱢᱩᱱᱱᱟ ᱦᱮᱢᱵᱨᱚᱢ᱾ ᱱᱚᱰᱮ ᱴᱤᱨᱟᱹᱢᱜᱩᱲ ᱢᱚᱭᱫᱟᱱ ᱨᱮ ᱪᱮᱫ ᱠᱚ ᱧᱮᱞ ᱨᱮ ᱧᱟᱢᱚᱜ ᱠᱟᱱᱟ? ᱱᱤᱭᱟᱹ ᱫᱚ ᱱᱤᱛᱚᱜ ᱟᱵᱤ ᱯᱷᱩᱴᱵᱚᱞ ᱧᱮᱧᱮᱞ ᱧᱟᱢᱚᱜ ᱠᱟᱱᱟ, ᱟᱨ ᱟᱫᱢᱤ ᱦᱚᱸ ᱠᱟᱯᱷᱤ ᱠᱚ ᱡᱟᱢᱟᱣ ᱠᱟᱱᱟ, ᱟᱨ ᱡᱚᱛᱚ ᱢᱚᱱᱳᱨᱚᱧᱡᱚᱱ ᱨᱮᱭᱟᱜ ᱠᱚ ᱫᱚᱦᱚ ᱠᱟᱫᱟ᱾ ᱠᱩᱪ ᱵᱟᱦᱨᱮ ᱠᱷᱚᱱ ᱦᱚᱸ ᱯᱨᱳᱜᱨᱟᱢ ᱞᱟᱹᱜᱤᱫ ᱠᱚ ᱢᱟᱸᱜᱟᱣ ᱟᱠᱟᱫ ᱠᱚᱣᱟ, ᱠᱚ ᱮᱱᱮᱡᱚᱜ ᱠᱟᱱᱟ᱾ ᱟᱪᱪᱷᱟ᱾ ᱟᱨ ᱚᱱᱟ ᱠᱚᱛᱮ ᱱᱤᱭᱟᱹ ᱛᱚᱨᱟ ᱠᱟᱹᱴᱤᱡ ᱠᱟᱹᱴᱤᱡ ᱜᱤᱫᱽᱨᱟᱹ ᱠᱚᱦᱚᱸ ᱢᱮᱱᱟᱜ ᱠᱚᱣᱟ, ᱜᱚᱜᱚ ᱡᱚᱱᱟ ᱦᱚᱸ ᱢᱤᱫ ᱥᱟᱭᱤᱰ ᱨᱮ ᱢᱮᱱᱟᱜ ᱠᱚᱣᱟ᱾ ᱭᱟᱱᱤ ᱠᱤ ᱟᱵᱚ ᱮᱨᱤᱭᱟ ᱨᱮᱱ ᱥᱟᱱᱟᱢ ᱦᱚᱲ ᱠᱚ ᱦᱮᱡ ᱪᱟᱵᱟ᱾ ᱯᱨᱚᱠᱷᱚᱸᱰ ᱨᱮᱱ ᱦᱳᱭ᱾ ᱠᱩᱪ ᱦᱚᱲ ᱠᱚ ᱡᱚᱢᱟᱣ ᱟᱠᱟᱱᱟ᱾ ᱦᱳᱭ᱾ ᱠᱟᱯᱷᱤ ᱨᱟᱹᱥᱠᱟᱹ ᱨᱮᱭᱟᱜ ᱢᱟᱦᱚᱞ ᱦᱚᱸ ᱢᱮᱱᱟᱜᱼᱟ᱾ ᱟᱪᱪᱷᱟ, ᱞᱟᱦᱟᱛᱮ 22 ᱱᱚᱵᱷᱮᱢᱵᱚᱨ ᱡᱚ ᱢᱤᱫᱴᱮᱱ ᱛᱟᱦᱮᱸ ᱠᱟᱱᱟ, ᱢᱤᱫᱴᱮᱱ ᱟᱱᱫᱳᱞᱚᱱ ᱛᱟᱦᱮᱸ ᱠᱟᱱᱟ, ᱢᱤᱫᱴᱮᱱ ᱫᱷᱟᱨᱱᱟ ᱯᱨᱚᱫᱚᱨᱥᱚᱱ ᱛᱟᱦᱮᱸ ᱠᱟᱱᱟ, ᱡᱚ ᱵᱚᱞᱮ ᱮᱥᱴᱤ ᱥᱩᱪᱤ ᱨᱮ ᱨᱟᱡᱽᱵᱚᱝᱥᱤ ᱦᱚᱲ ᱥᱮᱞᱮᱫᱚᱜ ᱠᱚ ᱢᱮᱱᱫᱟ, ᱚᱱᱟ ᱨᱮᱱᱟᱜ ᱫᱷᱟᱨᱱᱟ ᱯᱨᱚᱫᱚᱨᱥᱚᱱ ᱠᱚ ᱞᱟᱜᱟᱣ ᱞᱮᱫᱟ᱾ ᱩᱱ ᱡᱚᱠᱷᱮᱡ ᱟᱹᱰᱤ ᱠᱚᱢ ᱦᱚᱲ ᱠᱚ ᱥᱮᱴᱮᱨ ᱞᱮᱱᱟ, ᱟᱨ ᱱᱚᱰᱮ ᱫᱚ ᱯᱩᱨᱟᱹ ᱯᱷᱤᱞᱰ ᱠᱚ ᱯᱮᱨᱮᱡ ᱠᱟᱫᱟ᱾ ᱪᱮᱫ ᱠᱟᱨᱚᱱ ᱦᱩᱭᱩᱜᱼᱟ, ᱪᱮᱫ ᱨᱤᱡᱮᱱ ᱦᱩᱭᱩᱜᱼᱟ? ᱚᱱᱟ ᱠᱚᱨᱮ ᱡᱟᱫᱟ ᱤᱱᱵᱷᱚᱞᱵᱷ ᱵᱟᱹᱱᱩᱜ ᱠᱚᱣᱟ ᱦᱚᱲ ᱟᱵᱚ ᱥᱟᱱᱛᱟᱲ ᱥᱚᱢᱟᱡᱽ ᱨᱮᱱ, ᱟᱨ ᱤᱱᱟᱹᱜ ᱵᱟᱠᱚ ᱵᱩᱡᱷᱟᱹᱣ ᱩᱛᱟᱹᱨ ᱠᱟᱫᱟ᱾ ᱚᱠᱟᱴᱟᱜ ᱛᱮ ᱟᱵᱚᱣᱟᱜ ᱡᱳᱲᱳ ᱨᱮᱡᱚᱜ ᱠᱟᱱᱟ, ᱨᱮᱡ ᱟᱵᱚᱱ ᱠᱚ, ᱚᱱᱟ ᱞᱟᱹᱜᱤᱫ ᱛᱮ ᱵᱟᱠᱚ ᱞᱟᱦᱟᱜ ᱠᱟᱱᱟ᱾ ᱤᱱᱟᱹᱜ ᱮᱠᱴᱤᱵᱷ ᱵᱟᱹᱱᱩᱜ ᱠᱚᱣᱟ᱾ ᱟᱨ ᱱᱤᱛᱚᱜ ᱚᱱᱠᱟᱱᱟᱜ ᱢᱮᱱᱟᱜᱼᱟ ᱡᱮ ᱡᱟᱫᱟ ᱵᱚᱞ ᱜᱟᱛᱮᱜ ᱨᱮ ᱡᱟᱫᱟ ᱟᱵᱚᱨᱮᱱ ᱥᱟᱱᱛᱟᱲ ᱥᱚᱢᱟᱡᱽ ᱨᱮᱱ ᱦᱚᱲ ᱡᱟᱫᱟ ᱮᱠᱴᱤᱵᱷ ᱠᱚ ᱛᱟᱦᱮᱱ ᱠᱟᱱᱟ, ᱵᱚᱞᱮ ᱵᱚᱞ ᱧᱮᱞ ᱭᱟ ᱵᱚᱞ ᱜᱟᱛᱮᱜ ᱭᱟ ᱠᱷᱮᱞᱳᱰ, ᱚᱱᱟ ᱠᱮ ᱡᱟᱫᱟ ᱵᱷᱳᱜᱽ ᱫᱟᱲ ᱨᱮ ᱟᱹᱰᱤ ᱡᱟᱫᱟ ᱢᱮᱱᱟᱜ ᱠᱚᱣᱟ᱾ ᱢᱟᱱ ᱞᱤᱭᱟ ᱱᱤᱛᱚᱜ ᱮᱥᱴᱤ ᱥᱩᱪᱤ ᱨᱮ ᱫᱤᱠᱩ ᱠᱚ ᱥᱮᱞᱮᱫ ᱱᱤᱭᱟᱹ ᱠᱟᱹᱴᱷᱤᱭᱟᱹ ᱤᱭᱟᱹ ᱨᱮ ᱥᱮᱞᱮᱫᱚᱜᱼᱟ ᱠᱚ ᱮᱥᱴᱤ ᱥᱩᱪᱤ ᱨᱮ, ᱫᱚ ᱟᱵᱚ ᱡᱚ 1% ᱟᱨᱟᱠᱥᱚᱱ ᱢᱮᱱᱟᱜᱼᱟ, ᱟᱫᱷᱟ ᱩᱱᱠᱩ ᱡᱚᱛᱚ ᱩᱱᱠᱩ ᱢᱟ ᱮᱠᱫᱚᱢ ᱠᱚ ᱦᱤᱡᱩᱜ ᱠᱷᱟᱡ ᱩᱱᱠᱩ ᱢᱟ ᱮᱠᱮᱱ ᱴᱮᱞᱮᱱᱴᱮᱰ ᱦᱮᱱᱟᱜ ᱠᱚ᱾ ᱴᱮᱞᱮᱱᱴᱮᱰ ᱜᱮ ᱩᱱᱠᱩ ᱫᱚ ᱠᱟᱯᱷᱤ ᱫᱤᱠᱩ ᱫᱚ ᱟᱫᱚ ᱮᱥᱴᱤ ᱨᱮ ᱪᱷᱩᱴ ᱢᱮᱱᱟᱜᱼᱟ ᱡᱟᱦᱟᱱᱟᱜ ᱱᱩᱠᱨᱤ ᱨᱮᱜᱮ᱾ ᱫᱤᱠᱩ ᱫᱚ ᱠᱟᱯᱷᱤ ᱡᱟᱱᱠᱟᱨᱤ ᱢᱮᱱᱟᱜ ᱛᱟᱠᱚᱣᱟ᱾ ᱛᱚᱵᱮ ᱟᱵᱚ ᱵᱟᱵᱚᱱ ᱨᱮᱡ ᱦᱚᱪᱚᱜᱼᱟ ᱚᱱᱟ ᱱᱩᱠᱨᱤ, ᱡᱚ ᱱᱩᱠᱨᱤ ᱵᱚᱱ ᱧᱟᱢᱟ, ᱡᱟᱦᱟᱱᱟᱜ ᱚᱱᱟ ᱢᱟᱵᱚᱱ ᱨᱮᱡ ᱵᱤᱵᱷᱟᱜᱽ ᱨᱮᱵᱚᱱ ᱧᱟᱢ ᱠᱷᱟᱡ᱾ ᱚᱱᱟ ᱢᱟ ᱦᱩᱭᱩᱜ ᱜᱮ, ᱨᱮᱡ ᱦᱚᱪᱚᱜ ᱜᱮᱭᱟ ᱵᱚᱱ᱾ ᱨᱮᱡ ᱦᱚᱪᱚᱜ ᱜᱮᱭᱟ ᱵᱚᱱ᱾ ᱟᱫᱚ ᱱᱤᱭᱟᱹ ᱵᱟᱨᱮᱛᱮ ᱥᱚᱢᱟᱡᱽ ᱨᱮᱱ ᱠᱟᱛᱷᱟ ᱠᱚ ᱞᱟᱹᱭ ᱟᱠᱚ ᱢᱮ ᱢᱤᱫ ᱵᱟᱨ ᱠᱟᱛᱷᱟ᱾ ᱪᱮᱫ ᱤᱧ ᱞᱟᱹᱭ ᱠᱚᱣᱟ, ᱱᱤᱛᱚᱜ ᱰᱷᱮᱨ ᱨᱚᱲ ᱠᱟᱛᱮ ᱦᱚᱸ ᱵᱟᱝ ᱴᱷᱤᱠᱟ᱾ ᱥᱚᱢᱟᱡᱽᱫᱟᱨᱤ ᱫᱚ ᱚᱠᱚᱭ ᱠᱚ, ᱟᱫᱚᱢ ᱠᱚᱠᱚ ᱢᱮᱱᱟ, ᱜᱟᱹᱞᱛᱤᱭ ᱫᱟᱵᱚᱱ ᱱᱤᱭᱟᱹ ᱵᱟᱝ, ᱱᱤᱭᱟᱹ ᱵᱚᱱ ᱜᱟᱹᱞᱛᱤᱭ ᱫᱟ, ᱵᱚᱞᱮ ᱰᱷᱮᱨ ᱵᱟᱝ ᱨᱚᱲ, ᱨᱚᱲ ᱢᱮ ᱡᱟᱹᱨᱩᱲ, ᱥᱚᱢᱟᱡᱽ ᱵᱟᱨᱮᱛᱮ ᱨᱚᱲ ᱢᱮ, ᱫᱤᱥᱚᱢ ᱵᱟᱨᱮᱛᱮ ᱨᱚᱲ ᱢᱮ᱾ ᱱᱤᱭᱟᱹ ᱜᱟᱞᱟᱛ ᱮᱢ ᱨᱚᱲ ᱠᱮᱫᱟ, ᱵᱚᱞᱮ ᱨᱚᱲ ᱫᱚ ᱵᱟᱝ ᱡᱟᱹᱨᱩᱨᱤᱭᱟ᱾ ᱟᱹᱰᱤ ᱵᱟᱠᱚ ᱠᱩᱥᱤᱭᱟᱜ ᱛᱟᱢ, ᱨᱚᱲ ᱢᱮ ᱡᱟᱹᱨᱩᱲ᱾ ᱨᱚᱲ ᱫᱚ ᱡᱟᱹᱨᱩᱲ ᱜᱮᱭᱟ, ᱞᱮᱠᱤᱱ ᱚᱱᱟ ᱥᱚᱢᱚᱭ ᱫᱚ ᱪᱟᱞᱟᱜ ᱦᱳᱱᱟ ᱪᱟᱦᱤᱭᱮ᱾ ᱡᱟᱦᱟᱸ ᱨᱮ ᱟᱵᱚ ᱡᱚᱲᱚ ᱵᱚᱱ ᱧᱟᱢ, ᱩᱱ ᱥᱚᱢᱚᱭ ᱫᱚ ᱟᱵᱚ ᱥᱟᱱᱛᱟᱞ ᱦᱚᱯᱚᱱ ᱟᱵᱚ ᱥᱚᱦᱚᱨ ᱥᱮᱴᱮᱨ ᱦᱳᱱᱟ ᱪᱟᱦᱤᱭᱮ᱾ ᱟᱪᱪᱷᱟ, ᱟᱢ ᱪᱮᱫ ᱮᱢ ᱢᱮᱱ ᱠᱮᱭᱟ? ᱥᱮᱞᱮᱫ ᱩᱱᱠᱩ ᱨᱟᱡᱽᱵᱚᱝᱥᱤ ᱦᱚᱲ ᱥᱮᱞᱮᱫ ᱠᱚᱣᱟ ᱥᱮ ᱵᱟᱝ ᱥᱮᱞᱮᱫ ᱠᱚᱣᱟ? ᱮᱱᱛᱮᱫ ᱫᱮᱠᱷᱳ, ᱱᱤᱭᱟᱹ ᱫᱚ ᱡᱚᱛᱚ ᱦᱚᱲᱟᱜ ᱜᱮ ᱤᱭᱟᱹ ᱠᱟᱱᱟ, ᱢᱚᱛᱞᱚᱵ ᱟᱯᱱᱟ ᱟᱯᱱᱟ ᱵᱤᱪᱟᱨ ᱠᱟᱱᱟ᱾ ᱤᱧᱟᱹᱜ ᱢᱮᱱ ᱫᱚ ᱟᱵᱚ ᱟᱯᱱᱟᱨᱟᱜ ᱡᱩᱲᱩ ᱫᱚ ᱪᱮᱫᱟᱜ ᱵᱚᱱ ᱦᱟᱹᱴᱤᱧᱟ? ᱟᱫᱚ ᱩᱱ ᱪᱮᱫ ᱵᱟᱠᱚ ᱥᱮᱴᱮᱨ ᱞᱮᱱᱟ 22 ᱱᱚᱵᱷᱮᱢᱵᱚᱨ? ᱵᱟᱝ ᱥᱮᱴᱮᱨ ᱨᱮᱱᱟᱜ ᱠᱟᱨᱚᱱ ᱭᱟ ᱛᱚ ᱦᱩᱭ ᱫᱟᱲᱮᱭᱟᱜᱼᱟ ᱵᱟᱠᱚ ᱧᱟᱢ ᱞᱮᱫᱟ ᱡᱟᱱᱠᱟᱨᱤ, ᱭᱟ ᱛᱚ ᱡᱟᱱᱠᱟᱨᱤ ᱧᱟᱢ ᱠᱟᱛᱮ ᱩᱱᱠᱩᱣᱟᱜ ᱢᱮᱱ ᱠᱟᱱᱟ ᱪᱟᱞᱟᱣ ᱠᱟᱛᱮ ᱦᱚᱸᱢ ᱪᱤᱠᱟᱹᱭᱟ? ᱟᱵᱚ ᱱᱤᱭᱟᱹ ᱫᱚ ᱮᱭᱥᱮ ᱥᱩᱨᱩ ᱠᱷᱚᱱ ᱯᱚᱨᱚᱢᱯᱚᱨᱟ ᱠᱟᱱᱟ ᱠᱤ ᱟᱵᱚ ᱫᱚ ᱠᱳᱭ ᱵᱷᱤ ᱢᱚᱡᱽ ᱡᱟᱭᱜᱟ ᱨᱮᱫᱚ ᱥᱮᱴᱮᱨᱚᱜ ᱫᱚ ᱵᱟᱵᱚ ᱞᱟᱦᱟᱜᱼᱟ᱾ ᱢᱚᱛᱞᱚᱵ ᱵᱟᱰᱟᱭᱟᱜ ᱠᱟᱱ ᱜᱮᱭᱟ ᱚᱠᱟ ᱢᱮᱞᱟ ᱴᱮᱞᱟ ᱵᱟᱹᱥᱤᱭᱟᱹ ᱪᱤᱡᱽ ᱠᱚ ᱡᱚᱢ ᱦᱮᱣᱟ ᱟᱵᱚᱱ, ᱟᱫᱚ ᱚᱱᱟ ᱦᱚᱸ ᱠᱟᱨᱚᱱ ᱠᱟᱱᱟ, ᱚᱱᱟ ᱠᱚ ᱠᱟᱨᱚᱱ ᱛᱮ ᱠᱤ ᱵᱚᱞᱮ ᱟᱵᱚ ᱵᱷᱚᱵᱤᱥ ᱞᱟᱹᱜᱤᱫ ᱵᱟᱵᱚᱱ ᱠᱩᱨᱩᱢᱩᱴᱩ᱾ ᱠᱩᱪ ᱠᱩᱪ ᱦᱚᱲ ᱫᱚᱵᱚᱱ ᱜᱩᱱᱟᱹᱱᱚᱜ ᱠᱟᱱ ᱜᱮᱭᱟ, ᱠᱩᱪ ᱠᱩᱪ ᱦᱚᱲ ᱫᱚ ᱵᱟᱠᱚ ᱜᱩᱱᱟᱹᱱᱚᱜ ᱠᱟᱱᱟ, ᱠᱩᱪ ᱦᱚᱲ ᱫᱚ ᱫᱟᱹᱲ ᱟᱨ ᱠᱚ ᱦᱮᱱᱟᱜ ᱠᱚᱜᱮᱭᱟ, ᱛᱚ ᱩᱱᱠᱩ ᱠᱚ ᱥᱟᱢᱵᱲᱟᱣ ᱮᱱᱟ᱾ ᱡᱮᱭᱥᱮ ᱩᱫᱟᱦᱚᱨᱚᱱ ᱠᱮ ᱛᱚᱨ ᱨᱮ ᱟᱢ ᱨᱤᱯᱳᱨᱴ ᱞᱟᱹᱜᱤᱫ ᱮᱢ ᱛᱮᱭᱟᱨ ᱠᱟᱱᱟ, ᱵᱚᱦᱩᱛ ᱦᱚᱲ ᱫᱚᱠᱚ ᱢᱮᱱᱟ, "ᱫᱟᱹᱲ, ᱱᱤᱭᱟᱹ ᱨᱮᱫᱚ ᱪᱮᱫ ᱦᱮᱱᱟᱜᱼᱟ?" ᱮᱠᱪᱩᱭᱮᱞᱤ ᱠᱷᱟᱹᱞᱤ ᱦᱚᱲ ᱠᱩᱞᱤ ᱵᱟᱲᱟ ᱠᱚᱢ, ᱵᱟᱥ ᱟᱭᱟᱜ ᱢᱤᱫᱴᱮᱱ ᱪᱮᱱᱮᱞ ᱦᱮᱱᱟᱜ, ᱢᱮᱱᱠᱷᱟᱱ ᱱᱤᱭᱟᱹ ᱫᱚ ᱵᱟᱠᱚ ᱵᱩᱡᱷᱟᱹᱣ ᱫᱟ ᱠᱤ ᱚᱱᱟ ᱛᱚᱨᱛᱮ ᱠᱩᱪ ᱦᱚᱲ ᱦᱚᱸ ᱦᱩᱸᱥᱤᱭᱟᱹᱨ ᱢᱟᱫᱽᱫᱷᱚᱢ ᱛᱮ ᱞᱟᱹᱭ ᱟᱠᱚ ᱠᱟᱱᱟ, ᱦᱚᱲ ᱫᱚᱵᱚᱱ ᱠᱟᱯᱷᱤ ᱛᱟᱭᱱᱚᱢ ᱟᱠᱟᱱᱟ ᱟᱨ ᱞᱟᱦᱟᱜ ᱨᱮᱱᱟᱜ ᱫᱚᱨᱠᱟᱨ ᱠᱟᱱᱟ᱾ ᱟᱨ ᱭᱟ ᱛᱟᱨᱟ ᱛᱟᱨᱟ ᱨᱮᱱᱟᱜ ᱜᱟᱞᱢᱟᱨᱟᱣ ᱛᱮ ᱵᱚᱦᱩᱛ ᱛᱟᱨᱟ ᱨᱮᱱᱟᱜ ᱵᱟᱛ ᱠᱟᱱᱟ, ᱡᱟᱦᱟᱸᱭ ᱥᱚᱸᱜᱮ ᱜᱟᱞᱢᱟᱨᱟᱣ ᱨᱮ ᱠᱚᱱᱯᱷᱤᱰᱮᱱᱥ ᱦᱮᱡ ᱟᱵᱚᱱᱟ ᱫᱷᱤᱨᱮ ᱫᱷᱤᱨᱮ᱾ ᱮᱠᱪᱩᱭᱮᱞᱤ ᱵᱚᱦᱩᱛ ᱦᱚᱲ ᱦᱮᱱᱟᱜ ᱠᱚᱣᱟ ᱠᱮᱢᱮᱨᱟ ᱥᱟᱢᱟᱝ ᱨᱮ ᱨᱚᱲ ᱞᱟᱹᱜᱤᱫ ᱦᱚᱸ ᱪᱷᱚᱯᱟᱪᱚᱜᱼᱟ, ᱭᱟ ᱵᱚᱦᱩᱛ ᱦᱮᱱᱟᱜ ᱠᱚᱣᱟ ᱤᱥᱞᱤᱭᱮ ᱨᱤᱯᱳᱨᱴᱟᱨ ᱞᱟᱹᱜᱤᱫ ᱵᱟᱠᱚ ᱛᱮᱭᱟᱨᱚᱜ ᱠᱟᱱᱟ ᱠᱤ ᱩᱱᱤ ᱢᱮᱱᱟ ᱪᱟᱞᱟᱜ ᱟᱹᱧ ᱪᱮᱫ ᱠᱚ ᱢᱮᱛᱟᱹᱧᱟ, ᱭᱟ ᱤᱧᱟᱹᱜ ᱠᱟᱛᱷᱟ ᱵᱟᱠᱚ ᱟᱸᱡᱚᱢᱟ, ᱵᱚᱦᱩᱛ ᱛᱟᱨᱟ ᱨᱮᱱᱟᱜ ᱵᱟᱥ ᱚᱱᱮ ᱚᱱᱟ ᱠᱟᱨᱚᱱ ᱠᱟᱱᱟ᱾ ᱟᱵᱚ ᱴᱷᱮᱱ ᱫᱚ ᱪᱮᱫ ᱞᱟᱡᱟᱣ ᱟᱨ ᱵᱩᱫᱽᱫᱷᱤ ᱠᱚᱢ, ᱵᱟᱥ ᱮᱱᱮ ᱤᱱᱟᱹ᱾ ᱢᱮᱱᱠᱷᱟᱱ ᱟᱵᱚ ᱦᱟᱨ ᱪᱤᱡᱽ ᱨᱮᱵᱚᱱ ᱞᱟᱦᱟ ᱜᱮᱭᱟ, ᱢᱮᱱᱠᱷᱟᱱ ᱞᱟᱦᱟ ᱠᱟᱛᱮ ᱨᱮᱦᱚᱸ ᱵᱚᱱ ᱛᱟᱭᱱᱚᱢ ᱠᱟᱱᱟ᱾ ᱠᱟᱨᱚᱱ ᱫᱚ ᱪᱮᱫ? ᱟᱵᱚ ᱴᱷᱮᱱ ᱥᱳᱪ ᱠᱟᱹᱴᱤᱡ ᱜᱮ ᱦᱮᱱᱟᱜᱼᱟ, ᱵᱚᱛᱚᱨᱚᱜᱼᱟ ᱵᱚᱱ᱾ ᱢᱮᱱᱠᱷᱟᱱ ᱟᱵᱚ ᱞᱮᱠᱟ ᱦᱩᱸᱥᱤᱭᱟᱹᱨ ᱫᱚ ᱚᱠᱚᱭ ᱦᱚᱸ ᱵᱟᱹᱱᱩᱜ ᱠᱚᱣᱟ, ᱥᱳᱪ ᱮᱠ ᱦᱤᱥᱟᱹᱵ ᱛᱮ ᱫᱮᱠᱷᱟ ᱵᱚᱞᱮ ᱟᱜᱟᱨ ᱟᱵᱚ ᱢᱚᱡᱽ ᱛᱮᱵᱚᱱ ᱟᱜᱮ ᱠᱩᱨᱩᱢᱩᱴᱩ ᱵᱚᱱ ᱞᱟᱦᱟ ᱞᱮᱱᱠᱷᱟᱱ, ᱠᱩᱨᱩᱢᱩᱴᱩ ᱵᱚᱱ ᱞᱟᱦᱟ ᱞᱮᱱᱠᱷᱟᱱ ᱠᱳᱭ ᱵᱷᱤ ᱪᱤᱡᱽ ᱨᱮ ᱵᱤᱡᱽᱱᱮᱥ ᱠᱮ ᱠᱷᱮᱛᱨᱮ ᱨᱮᱦᱚᱸ ᱦᱮᱸ, ᱦᱮᱸ᱾ ᱟᱜᱮ ᱜᱮᱭᱟ ᱵᱚᱱ᱾ ᱦᱮᱸ, ᱟᱜᱮ ᱜᱮᱭᱟ ᱵᱚᱱ᱾ ᱟᱢᱟᱜ ᱢᱮᱱ ᱱᱤᱭᱟᱹ ᱠᱟᱱᱟ? ᱦᱮᱸ, ᱦᱮᱸ᱾ ᱞᱮᱠᱤᱱ ᱵᱟᱛ ᱠᱟᱱᱟ ᱪᱮᱫ, ᱟᱜᱮ ᱠᱟᱛᱮ ᱨᱮᱦᱚᱸ ᱟᱵᱚ ᱫᱚ ᱱᱤᱭᱟᱹ ᱦᱮᱱᱟᱜᱼᱟ, ᱩᱱᱤ ᱞᱟᱦᱟᱜᱼᱟ, ᱤᱧ ᱫᱚ ᱵᱟᱹᱧ ᱞᱟᱦᱟᱜᱼᱟ᱾ ᱢᱟ ᱟᱪᱪᱷᱟ, ᱩᱱᱤ ᱞᱟᱦᱟ ᱞᱮᱱ ᱜᱮ, ᱟᱪᱪᱷᱟ, ᱞᱟᱦᱟ ᱞᱮᱱᱠᱷᱟᱱ ᱦᱩᱭᱥᱟᱹ ᱞᱮᱱᱠᱷᱟᱱ ᱫᱚᱧ ᱪᱟᱞᱟᱜᱼᱟ᱾ ᱟᱵᱚ ᱫᱚ ᱦᱮᱱᱟᱜ ᱵᱚᱱᱟ ᱮᱴᱟᱜ ᱦᱚᱲ ᱨᱮ ᱱᱤᱨᱵᱷᱚᱨ, ᱟᱯᱱᱟᱨ ᱨᱮ ᱱᱤᱨᱵᱷᱚᱨ ᱵᱟᱹᱱᱩᱜ, ᱵᱚᱞᱮ ᱤᱧ ᱥᱩᱫᱷᱨᱟᱹᱣ ᱞᱮᱱᱠᱷᱟᱱ ᱤᱧ ᱧᱮᱞᱛᱮ ᱦᱟᱹᱱᱤ ᱦᱚᱸ ᱥᱩᱫᱷᱨᱟᱹᱜᱼᱟ᱾ ᱢᱟᱱ ᱞᱤᱭᱟ ᱚᱸᱰᱮᱢ ᱞᱟᱹᱭ ᱠᱮᱫᱟ ᱟᱨᱟᱠᱥᱚᱱ ᱨᱮᱱᱟᱜ ᱵᱟᱛ, ᱚᱸᱰᱮ ᱥᱮᱴᱮᱨᱚᱜ ᱦᱳᱱᱟ ᱪᱟᱦᱤᱭᱮ ᱛᱷᱟ, ᱭᱟ ᱚᱸᱰᱮᱱᱟᱜ ᱵᱷᱟᱜᱽ ᱦᱟᱛᱟᱣ ᱦᱳᱱᱟ ᱪᱟᱦᱤᱭᱮ ᱛᱷᱟ, ᱢᱮᱱᱠᱷᱟᱱ ᱟᱹᱠᱷᱤᱨ ᱦᱚᱲ ᱪᱮᱫᱟᱜ ᱵᱟᱠᱚ ᱪᱟᱞᱟᱜᱼᱟ? ᱟᱢᱟᱜ ᱮᱭᱥᱟ ᱵᱟᱝ ᱠᱟᱱᱟ ᱠᱤ ᱵᱚᱦᱩᱛ ᱦᱚᱲ ᱡᱟᱱᱠᱟᱨᱤ ᱵᱟᱹᱱᱩᱜ ᱠᱚᱣᱟ ᱠᱤ ᱚᱸᱰᱮ ᱯᱨᱳᱜᱨᱟᱢ ᱩᱱ ᱦᱤᱞᱳᱜ ᱛᱟᱦᱮᱸ ᱠᱟᱱᱟ, ᱵᱟᱝ ᱛᱟᱦᱮᱸ ᱠᱟᱛᱮ ᱨᱮᱦᱚᱸ ᱵᱟᱠᱚ ᱥᱮᱱ ᱞᱮᱱᱟ, ᱭᱟ ᱛᱚ ᱫᱩᱨᱤ ᱦᱤᱥᱟᱹᱵ ᱛᱮ ᱭᱟ ᱛᱚ ᱠᱟᱹᱢᱤ ᱥᱤᱡᱚᱱ ᱛᱮ᱾ ᱞᱮᱠᱤᱱ ᱱᱤᱭᱟᱹ ᱫᱚ ᱪᱮᱫ ᱠᱟᱱᱟ, ᱱᱚᱰᱮ ᱚᱱᱟ ᱠᱚ ᱪᱤᱡᱽ ᱵᱟᱹᱱᱩᱜᱼᱟ ᱛᱚ᱾ ᱱᱚᱰᱮ ᱦᱮᱱᱟᱜᱼᱟ ᱮᱱᱡᱚᱭ, ᱮᱱᱡᱚᱭ ᱴᱷᱮᱡ ᱫᱚᱵᱚᱱ ᱞᱟᱦᱟ ᱜᱮᱭᱟ᱾ ᱱᱤᱭᱟᱹ ᱫᱚᱢ ᱯᱟᱹᱛᱭᱟᱹᱜ ᱠᱟᱱᱟ ᱥᱮ ᱵᱟᱝ? ᱮᱱᱡᱚᱭ ᱴᱷᱮᱡ ᱫᱚᱵᱚᱱ ᱞᱟᱦᱟ ᱜᱮᱭᱟ᱾ ᱚᱱᱟᱛᱮ ᱛᱮᱦᱮᱧ ᱫᱚ ᱱᱚᱰᱮ ᱡᱚᱱᱥᱚᱝᱠᱷᱭᱟ ᱰᱷᱮᱨᱟ, ᱚᱸᱰᱮ ᱠᱚᱢ ᱛᱟᱦᱮᱸ ᱠᱟᱱᱟ᱾ ᱚᱸᱰᱮ ᱮᱱᱡᱚᱭ ᱵᱟᱝ ᱛᱟᱦᱮᱸ ᱠᱟᱱᱟ, ᱚᱸᱰᱮ ᱫᱚ ᱛᱟᱦᱮᱸ ᱠᱟᱱᱟ ᱥᱤᱠᱪᱷᱤᱛ ᱣᱟᱞᱟ ᱠᱟᱛᱷᱟ, ᱦᱩᱸᱥᱤᱭᱟᱹᱨᱚᱜ ᱠᱟᱛᱷᱟ, ᱟᱯᱱᱟᱨᱟᱜ ᱡᱚ, ᱟᱵᱚᱣᱟᱜ ᱡᱚ ᱤᱭᱟᱹ ᱦᱮᱱᱟᱜ ᱛᱟᱵᱚᱱ ᱠᱳᱴᱟ, ᱚᱱᱟ ᱵᱟᱧᱪᱟᱣ ᱥᱮ ᱚᱱᱟ ᱞᱟᱹᱜᱤᱫ ᱛᱮ ᱜᱟᱞᱢᱟᱨᱟᱣ᱾ ᱟᱵᱚᱣᱟᱜ ᱡᱚ ᱦᱚᱠ ᱢᱮᱱᱟᱜᱼᱟ᱾ ᱦᱚᱠ ᱦᱮᱱᱟᱜ, ᱦᱚᱠ ᱠᱟᱛᱷᱟ᱾ ᱟᱫᱚ ᱚᱸᱰᱮ ᱦᱚᱠ ᱠᱟᱛᱷᱟ ᱫᱚ ᱵᱟᱵᱚ ᱞᱟᱦᱟᱣᱟ᱾ ᱟᱵᱚ ᱠᱳᱭ ᱵᱷᱤ ᱡᱟᱭᱜᱟ ᱨᱮ ᱦᱚᱠ ᱠᱟᱛᱷᱟ ᱫᱚ, ᱢᱮᱱᱠᱷᱟᱱ ᱟᱵᱚᱣᱟᱜ ᱠᱳᱴᱟ ᱛᱟᱦᱮᱱ ᱛᱩᱞᱩᱡ ᱦᱚᱸ ᱚᱱᱟ ᱦᱟᱛᱟᱝ ᱫᱚ ᱵᱟᱵᱚ ᱵᱟᱰᱟᱭᱟ᱾ ᱟᱵᱚ ᱫᱚᱵᱚᱱ ᱵᱟᱰᱟᱭᱟ ᱚᱠᱟ ᱴᱷᱮᱡ ᱟᱵᱚ ᱵᱚᱱ ᱵᱟᱨᱵᱟᱫᱚᱜ, ᱚᱸᱰᱮ ᱪᱟᱞᱟᱜ᱾ ᱚᱱᱮ ᱵᱚᱞᱮ ᱟᱵᱚᱣᱟᱜ ᱡᱚᱲᱟ ᱫᱚ ᱮᱴᱟᱜ ᱦᱚᱲ ᱵᱚᱱ ᱮᱢᱟ ᱠᱚᱣᱟ᱾ ᱦᱮᱸ, ᱚᱱᱟ ᱥᱩᱨᱩ ᱠᱷᱚᱡ ᱜᱮ ᱱᱤᱭᱚᱢ ᱠᱟᱱᱟ᱾ ᱟᱫᱟᱱ ᱯᱨᱚᱫᱟᱱ᱾ ᱟᱫᱟᱱ ᱯᱨᱚᱫᱟᱱ ᱫᱚ ᱟᱵᱚ ᱴᱷᱮᱱ ᱱᱤᱭᱟᱹ ᱥᱩᱨᱩ ᱠᱷᱚᱡ ᱜᱮ ᱱᱤᱭᱚᱢ ᱠᱟᱱᱟ᱾ ᱟᱪᱪᱷᱟ, ᱪᱮᱫ ᱠᱟᱱ ᱛᱟᱢᱟ ᱧᱩᱛᱩᱢ? ᱤᱧᱟᱹᱜ ᱫᱚ ᱥᱟᱦᱮᱵ ᱢᱟᱨᱟᱱᱰᱤ ᱠᱟᱱᱟ᱾ ᱟᱨ ᱤᱧ ᱫᱚ ᱵᱟᱲᱤ ᱴᱚᱞᱟ ᱨᱮᱱ ᱠᱟᱹᱱᱟᱹᱧ᱾ ᱟᱨᱦᱚᱸ ᱱᱚᱰᱮ ᱢᱟᱹᱭ ᱜᱤᱫᱽᱨᱟᱹ ᱠᱚ ᱠᱩᱞᱤ ᱠᱚᱣᱟ, ᱚᱸᱰᱮ ᱠᱚ ᱫᱩᱲᱩᱵ ᱵᱟᱲᱟ ᱟᱠᱟᱱᱟ, ᱱᱩᱠᱩ ᱦᱟᱸᱜ ᱱᱤᱭᱟᱹ ᱵᱟᱨᱮᱛᱮ ᱪᱮᱫ ᱠᱚ ᱵᱟᱲᱟᱭᱟ᱾ ᱦᱤᱡᱩᱜ ᱯᱮᱥᱮ, ᱵᱟᱹᱧ ᱧᱮᱞ ᱵᱟᱲᱟ ᱞᱮᱠᱚ ᱜᱮ᱾ ᱡᱚᱦᱟᱨ ᱜᱮ ᱫᱤ, ᱡᱚᱦᱟᱨ ᱜᱮ᱾ ᱚᱠᱟᱨᱮᱱ? ᱟᱞᱚᱯᱮ, ᱢᱚᱡᱽ ᱛᱮ ᱟᱞᱚᱯᱮ ᱞᱟᱸᱫᱟᱭᱟ᱾ ᱞᱟᱸᱫᱟ ᱞᱟᱹᱜᱤᱫ ᱫᱚ ᱵᱟᱹᱧ ᱞᱟᱦᱟ ᱠᱟᱱᱟ ᱱᱤᱭᱟᱹ ᱫᱚ᱾ ᱨᱚᱲ ᱞᱟᱹᱜᱤᱫ᱾ ᱟᱨᱮ, ᱦᱳᱭ, ᱢᱟᱹᱭ ᱜᱤᱫᱽᱨᱟᱹ ᱢᱮᱱᱟᱭᱟ, ᱱᱟᱥᱮ ᱱᱩᱭ ᱠᱩᱞᱤ ᱠᱟᱭ ᱞᱮᱜᱮ᱾ ᱪᱮᱫ ᱠᱟᱱ ᱛᱟᱢᱟ ᱢᱟᱹᱭ ᱧᱩᱛᱩᱢ? ᱥᱩᱱᱤᱛᱟ᱾ ᱚᱠᱟ ᱨᱮᱱ ᱠᱟᱱᱟᱢ? ᱵᱟᱛᱷᱟᱱ᱾ ᱵᱟᱛᱷᱟᱱ, ᱱᱤᱭᱟᱹ ᱵᱟᱛᱷᱟᱱ? ᱦᱮᱸ᱾ ᱚ᱾ ᱟᱪᱪᱷᱟ, ᱱᱚᱰᱮ ᱯᱷᱩᱴᱵᱚᱞ ᱢᱟ ᱧᱮᱞ ᱢᱮ ᱦᱮᱡ ᱠᱟᱱᱟ? ᱦᱮᱸ ᱫᱚ᱾ ᱚ᱾ ᱟᱪᱪᱷᱟ, ᱦᱚᱞᱟ ᱢᱟᱦᱫᱮᱨ ᱠᱟᱹᱴᱷᱤᱭᱟᱹᱲ ᱨᱮ ᱢᱤᱫᱴᱮᱱ ᱫᱷᱟᱨᱱᱟ ᱫᱚᱦᱚ ᱞᱟᱜᱚ, ᱵᱟᱲᱟᱭ ᱞᱟᱹᱜᱤᱫᱼᱟ? ᱵᱟᱲᱟᱭ ᱞᱮᱱᱟ᱾ ᱡᱮ ᱵᱚᱞᱮ ᱟᱵᱚ ST ᱥᱩᱪᱤ ᱨᱮ ᱫᱤᱠᱩ ᱨᱟᱡᱽᱵᱚᱝᱥᱤ ᱥᱮᱞᱮᱫᱚᱜ ᱠᱚ ᱢᱮᱱᱫᱟ, ᱱᱤᱭᱟᱹ ᱵᱟᱨᱮ ᱛᱮᱢ ᱵᱟᱲᱟᱭᱟ? ᱚᱠᱚᱭ, ᱤᱧ ᱵᱟᱹᱧ ᱞᱟᱹᱭ ᱫᱟᱲᱮᱭᱟᱜᱼᱟ ᱮᱱᱛᱮ᱾ ᱵᱟᱠᱚ ᱞᱟᱹᱭ ᱫᱟᱲᱮᱭᱟᱜᱼᱟ ᱡᱤ, ᱚᱠᱟᱴᱟᱜ ᱯᱟᱲᱦᱟᱣ ᱞᱮᱠᱷᱟᱱ ᱥᱤᱠᱥᱤᱛ ᱧᱚᱜ ᱢᱮᱱᱟᱜ ᱠᱚᱣᱟ᱾ ᱟᱯᱮ ᱩᱱᱤ ᱢᱤᱫᱴᱮᱱ᱾ ᱪᱮᱫᱟᱜ ᱯᱮ ᱫᱟᱹᱲ ᱫᱟ ᱵᱚᱞᱮ? ᱟᱨ ᱪᱮᱫᱟᱜ ᱠᱩᱞᱤ ᱡᱟᱹᱨᱩᱨᱤ ᱠᱟᱱ ᱜᱮᱭᱟ᱾ ᱟᱪᱪᱷᱟ ᱵᱚᱭᱦᱟ, ᱪᱮᱫ ᱞᱮᱠᱟ? ᱦᱟᱯᱮ ᱫᱩᱲᱩᱵ ᱞᱮᱱ ᱢᱮ᱾ ᱱᱟᱯᱟᱭ ᱜᱮ᱾ ᱪᱮᱫ ᱠᱟᱱ ᱛᱟᱢᱟ ᱧᱩᱛᱩᱢ? ᱪᱚᱱᱫᱚᱱ ᱴᱩᱰᱩ᱾ ᱪᱚᱱᱫᱚᱱ ᱴᱩᱰᱩ᱾ ᱟᱪᱪᱷᱟ ᱪᱚᱱᱫᱚᱱ ᱴᱩᱰᱩ, ᱦᱮᱸ᱾ ᱦᱚᱞᱟ ᱢᱟᱦᱫᱮᱨ ᱠᱟᱹᱴᱷᱤᱭᱟᱹᱲ ᱨᱮ ᱢᱤᱫᱴᱮᱱ 22 ᱱᱚᱵᱷᱮᱢᱵᱚᱨ ᱛᱟᱦᱮᱸ ᱠᱟᱱᱟ, ᱟᱨ ᱢᱤᱫᱴᱮᱱ ᱫᱷᱟᱨᱱᱟ ᱛᱟᱦᱮᱸ ᱠᱟᱱᱟ, ᱡᱚ ᱵᱚᱞᱮ ᱟᱵᱚ ᱦᱚᱲ ᱠᱚ ᱫᱷᱟᱨᱱᱟ ᱞᱮᱫᱟ, ᱡᱚ ᱵᱚᱞᱮ ST ᱥᱩᱪᱤ ᱨᱮ ᱱᱩᱠᱩ ᱨᱟᱡᱽᱵᱚᱝᱥᱤ ᱥᱚᱢᱟᱡᱽ ᱥᱮᱞᱮᱫᱚᱜ ᱠᱚ ᱢᱮᱱᱫᱟ᱾ ᱟᱨ ᱩᱱ ᱡᱚᱠᱷᱮᱡ ᱟᱹᱰᱤ ᱦᱚᱲ ᱠᱚ ᱟᱹᱰᱤ ᱠᱚᱢ ᱠᱚ ᱪᱟᱞᱟᱣ ᱞᱮᱱᱟ, ᱟᱨ ᱱᱚᱰᱮ ᱫᱚ ᱯᱩᱨᱟᱹ ᱯᱷᱤᱞᱰ ᱯᱮᱨᱮᱡ ᱠᱟᱱᱟ᱾ ᱪᱮᱫ ᱠᱟᱨᱚᱱ ᱠᱟᱱᱟ, ᱪᱮᱫ ᱨᱤᱡᱮᱱ ᱠᱟᱱᱟ? ᱱᱚᱰᱮ ᱫᱚ ᱧᱮᱞ ᱢᱮ, ᱵᱚᱞ ᱜᱟᱛᱮᱜ ᱦᱩᱭᱩᱜ ᱠᱟᱱᱟ, ᱢᱤᱫᱴᱮᱡ ᱠᱟᱨᱟᱢ ᱦᱚᱲᱟᱜ ᱠᱟᱱᱟ, ᱚᱱᱟ ᱤᱭᱟᱹ ᱛᱮᱠᱚ ᱦᱮᱡ ᱟᱠᱟᱱᱟ ᱱᱚᱰᱮ ᱧᱮᱧᱮᱞ᱾ ᱦᱮᱸ᱾ ᱚᱱᱮ ᱚᱱᱟ ᱤᱭᱟᱹᱛᱮ᱾ ᱟᱨ ᱡᱚ ᱟᱵᱚᱣᱟᱜ ᱡᱳᱲᱳ ᱠᱚ ᱨᱮᱡ ᱮᱫ ᱵᱚᱱ ᱛᱮᱠᱚ, ᱱᱤᱭᱟᱹ ᱵᱟᱨᱮ ᱪᱮᱫᱟᱜ ᱵᱟᱠᱚ ᱞᱟᱦᱟᱜ ᱠᱟᱱᱟ? ᱚᱱᱟᱜᱮ ᱢᱮᱱ ᱤᱭᱟᱹ ᱫᱚ ᱦᱩᱭᱩᱜ ᱠᱟᱱᱟ ᱡᱮ ᱦᱚᱲ ᱵᱟᱠᱚ ᱞᱟᱦᱟᱜ ᱠᱟᱱᱟ, ᱟᱨ ᱱᱤᱭᱟᱹ ᱫᱚᱠᱚ ᱧᱮᱧᱮᱞ ᱠᱚ ᱦᱮᱡ ᱵᱟᱲᱟᱣ ᱠᱟᱱᱟ᱾ ᱪᱮᱫᱟᱜ ᱚᱱᱟ ᱟᱵᱚ ᱱᱤᱛᱚᱜ ᱱᱤᱭᱟᱹ ᱮᱱᱛᱮᱫ 1% ᱦᱮᱱᱟᱜ ᱵᱤᱦᱟᱨ ᱨᱮ, ᱱᱤᱭᱟᱹ ᱟᱨᱟᱠᱥᱚᱱ᱾ ᱟᱫᱚ ᱚᱱᱟ ᱨᱮᱜᱮ ᱨᱟᱡᱽᱵᱚᱝᱥᱤ ᱥᱚᱢᱟᱡᱽ ᱦᱚᱲ ᱠᱚ ᱥᱚᱸᱜᱮ ᱵᱚᱞᱚ ᱞᱮᱱ ᱠᱷᱟᱡ ᱛᱚ ᱟᱵᱚ ᱱᱚᱠᱨᱤ ᱪᱟᱹᱠᱨᱤ ᱵᱚᱱ ᱧᱟᱢ ᱫᱟᱲᱮᱭᱟᱜ ᱜᱮᱭᱟ? ᱧᱟᱢ ᱟᱵᱚᱱ᱾ ᱧᱟᱢ ᱟᱵᱚᱱ? ᱧᱟᱢ ᱟᱵᱚᱱ᱾ ᱵᱚᱞᱮ ᱜᱚᱲᱚ ᱛᱟᱦᱮᱱ ᱠᱷᱟᱡ ᱡᱚᱛᱚᱣᱟᱜ ᱛᱮ ᱛᱚ ᱧᱟᱢᱚᱜᱼᱟ᱾ ᱛᱚᱵᱮ ᱵᱟᱢ ᱵᱩᱡᱷᱟᱹᱣ ᱞᱮᱫᱟ ᱡᱮ ᱤᱧ ᱢᱮᱱ ᱠᱮᱫᱟ᱾ ᱡᱮᱧ ᱠᱩᱞᱤ ᱠᱮᱫᱮ, ᱚᱱᱟ ᱵᱟᱭ ᱵᱩᱡᱷᱟᱹᱣ ᱞᱮᱫᱟ, ᱧᱟᱢ ᱟᱵᱚᱱ᱾ ᱵᱚᱞᱮ ᱤᱧᱟᱹᱜ ᱢᱮᱱ ᱠᱟᱱᱟ ᱱᱤᱭᱟᱹ ᱠᱟᱱᱟ, ᱫᱤᱠᱩ ᱠᱚ ᱵᱚᱞᱚᱜ ᱠᱟᱱᱟ, ᱨᱟᱡᱽᱵᱚᱝᱥᱤ ᱥᱚᱢᱟᱡᱽ ᱟᱵᱚᱣᱟᱜ ST ᱥᱩᱪᱤ ᱨᱮᱠᱚ ᱵᱚᱞᱚᱜ ᱠᱚ ᱢᱮᱱᱫᱟ᱾ ᱟᱫᱚ ᱩᱱᱠᱩ ᱠᱚ ᱵᱚᱞᱚ ᱞᱮᱱᱠᱷᱟᱱ, ᱩᱱᱠᱩ ᱢᱟ ᱮᱠᱮᱱ ᱱᱚᱞᱮᱡᱽ ᱠᱚ ᱦᱮᱱᱟᱜ ᱠᱚᱣᱟ, ᱮᱠᱮᱱ ᱯᱟᱲᱦᱟᱣ ᱞᱮᱠᱷᱟ ᱥᱤᱠᱥᱤᱛ ᱠᱚ ᱛᱟᱦᱮᱱ᱾ ᱟᱵᱚ ᱢᱟ ᱠᱚᱢ ᱥᱤᱠᱥᱤᱛ᱾ ᱟᱫᱚ ᱩᱱᱠᱩ ᱱᱚᱠᱨᱤ ᱠᱚ ᱦᱟᱛᱟᱣᱟ ᱥᱮ ᱟᱵᱚ ᱵᱚᱱ ᱦᱟᱛᱟᱣᱟ? ᱪᱮᱫ ᱠᱚ ᱨᱚᱲ ᱮᱫᱟ? ᱦᱟᱯᱮ ᱦᱤᱡᱩᱜ ᱫᱚᱢ ᱨᱚᱲ ᱠᱷᱟᱡ᱾ ᱦᱤᱡᱩᱜ ᱢᱮ, ᱚᱠᱟᱢ ᱫᱟᱹᱲ ᱮᱫᱟ ᱟᱫᱚ? ᱨᱚᱲᱮᱢ ᱞᱟᱦᱟ ᱵᱟᱲᱟᱭ ᱠᱟᱱᱟ, ᱫᱟᱹᱲ ᱠᱟᱫᱟ᱾ ᱫᱮᱞᱟ ᱦᱟᱱᱟ ᱤᱭᱟᱹ ᱥᱮᱫ᱾ ᱥᱴᱚᱯ, ᱥᱴᱚᱯ, ᱥᱴᱚᱯ ᱢᱮ᱾